নয়, 30শে জুন হুল মাহাকে পালনীয় দিবস অথবা সার্বিক ছুটি হিসেবে ঘোষণা করতে হবে। ᱟᱨ ᱱᱤᱛᱚᱜ ᱫᱚᱯᱮ ᱟᱸᱡᱚᱢ ᱫᱟ ᱡᱮ ন্যাশনাল হলিডে নয়, 30শে জুন হুল মাহাকে পালনীয় দিবস অথবা সার্বিক ছুটি হিসেবে ঘোষণা করতে হবে। ᱱᱮᱥ ᱨᱮᱱᱟᱜ ᱦᱩᱞ ᱢᱟᱦᱟ ᱨᱮ ᱪᱮᱫ ᱞᱮᱠᱟ ᱠᱚ ᱫᱟᱹᱵᱤ ᱠᱚ ᱫᱚᱦᱚ ᱟᱠᱟᱫᱟ᱾ ᱦᱩᱞ ᱫᱤᱱ ᱮᱦᱚᱵ ᱟᱠᱟᱱ ᱵᱤᱨ ᱵᱟᱱᱴᱟ ᱥᱤᱫᱩ ᱠᱟᱹᱱᱦᱩ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱦᱚᱸᱜᱼᱚᱭ ᱯᱮ ᱟᱸᱡᱚᱢ ᱫᱟ ᱢᱟᱭᱤᱠ ᱛᱮ᱾ ᱱᱟᱜᱟᱢ ᱨᱮ ᱵᱤᱱ ᱠᱷᱚᱫᱟ ᱟᱠᱟᱱ ᱦᱩᱞ ᱫᱤᱱ ᱮᱦᱚᱵ ᱟᱠᱟᱱ ᱵᱤᱨ ᱵᱟᱱᱴᱟ ᱥᱤᱫᱩ ᱠᱟᱹᱱᱦᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱱᱤᱛᱚᱜ ᱵᱟᱡᱟᱜ ᱠᱟᱱᱟ ᱯᱨᱟᱭ 11:45ᱴᱟ᱾ ᱦᱚᱸᱜᱼᱚᱭ ᱛᱚᱨᱟ ᱠᱳᱞᱠᱟᱛᱟ ᱨᱟᱡᱽ ᱰᱟᱦᱟᱨ ᱨᱮ ᱦᱚᱸᱜᱼᱚᱭ ᱱᱤᱛᱚᱜ ᱠᱷᱚᱱᱟᱜ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱦᱚᱸᱜᱼᱚᱭ ᱨᱮᱞᱤ ᱛᱮᱦᱮᱧ ᱦᱩᱞ ᱢᱟᱦᱟ ᱨᱮ 170ᱛᱚᱢᱚ ᱱᱤᱭᱟᱹ ᱦᱩᱞ ᱢᱟᱦᱟ ᱨᱮ ᱦᱚᱸᱜᱼᱚᱭ ᱠᱚᱞᱮᱡᱽ ᱥᱴᱨᱤᱴ ᱠᱷᱚᱱᱟᱜ ᱱᱤᱭᱟᱹ ᱪᱟᱞᱟᱜᱼᱟ᱾ ᱱᱚᱰᱮ ᱠᱷᱚᱱᱟᱜ ᱫᱷᱚᱨᱢᱚᱛᱚᱞᱟ ᱪᱟᱞᱟᱜᱼᱟ ᱵᱟᱝ? ᱫᱷᱚᱨᱢᱚᱛᱚᱞᱟ᱾ ᱛᱚ ᱡᱟᱦᱟᱸᱭ ᱱᱤᱭᱟᱹ ᱠᱚᱞᱮᱡᱽ ᱥᱴᱨᱤᱴ ᱠᱷᱚᱱᱟᱜ ᱫᱷᱚᱨᱢᱚᱛᱚᱞᱟ ᱱᱤᱭᱟᱹ ᱨᱮᱞᱤ ᱪᱟᱞᱟᱜᱼᱟ᱾ ᱟᱨ ᱟᱹᱰᱤ ᱟᱛᱷᱟᱢ ᱜᱤᱫᱽᱨᱟᱹ ᱠᱚ ᱦᱮᱡ ᱟᱠᱟᱱᱟ ᱚᱸᱰᱮ, ᱵᱤᱵᱷᱤᱱᱱᱚ ᱡᱟᱭᱜᱟ ᱠᱷᱚᱱᱟᱜ, ᱵᱤᱵᱷᱤᱱᱱᱚ ᱯᱚᱥᱪᱤᱢ ᱵᱚᱝᱜᱚ ᱨᱮᱱᱟᱜ ᱯᱨᱟᱭ